ᱯᱷᱩᱞᱢᱩᱱᱤ ᱮᱠᱟᱫᱚᱥ, ᱥᱟᱶᱛᱮ ᱥᱟᱹᱜᱩᱱ ᱠᱞᱟᱵᱽ, ᱥᱟᱹᱜᱩᱱ ᱠᱞᱟᱵᱽ ᱩᱛᱛᱚᱨ ᱱᱟᱠᱷᱟ, ᱫᱚᱠᱷᱤᱱ ᱱᱟᱠᱷᱟ ᱯᱷᱩᱞᱢᱩᱱᱤ ᱮᱠᱟᱫᱚᱥ᱾ ᱯᱷᱟᱭᱱᱟᱞ ᱥᱴᱟᱨᱴ ᱮᱱᱟ, ᱥᱟᱹᱜᱩᱱ ᱠᱞᱟᱵᱽ ᱵᱷᱟᱨᱥᱮᱥ ᱯᱷᱩᱞᱢᱩᱱᱤ ᱮᱠᱟᱫᱚᱥ᱾ ᱟᱹᱰᱤ ᱟᱸᱴ, ᱟᱹᱰᱤ ᱟᱸᱴ ᱪᱟᱹᱞᱩᱜ ᱠᱟᱱᱟ ᱯᱷᱟᱭᱱᱟᱞ᱾ ᱟᱹᱰᱤ ᱟᱸᱴ᱾ ᱦᱟᱹᱱᱠᱩ ᱫᱷᱟᱨᱮ ᱢᱤᱫ ᱡᱮᱠᱷᱟ, ᱱᱩᱠᱩ ᱫᱷᱟᱨᱮ ᱢᱤᱫ ᱡᱮᱠᱷᱟ, ᱦᱟᱹᱱᱠᱩ ᱫᱷᱟᱨᱮ ᱢᱤᱫ ᱡᱮᱠᱷᱟ, ᱱᱩᱠᱩ ᱫᱷᱟᱨᱮ ᱢᱤᱫ ᱡᱮᱠᱷᱟ᱾ ᱥᱟᱹᱜᱩᱱ ᱠᱞᱟᱵᱽ ᱯᱩᱭᱞᱩ ᱨᱟᱣᱩᱱᱰ᱾ ᱯᱷᱩᱞᱢᱩᱱᱤ ᱮᱠᱟᱫᱚᱥ ᱥᱟᱶᱛᱮ ᱥᱟᱹᱜᱩᱱ ᱠᱞᱟᱵᱽ᱾ ᱯᱷᱩᱞᱢᱩᱱᱤ ᱮᱠᱟᱫᱚᱥ ᱟᱹᱰᱤ ᱡᱳᱨ ᱠᱚ ᱪᱷᱩᱴᱟᱹᱣ ᱠᱟᱱᱟ ᱱᱤᱛᱚᱜ᱾ ᱯᱷᱩᱞᱢᱩᱱᱤ ᱮᱠᱟᱫᱚᱥ ᱟᱹᱰᱤ ᱡᱳᱨ ᱠᱚ ᱪᱷᱩᱴᱟᱹᱣ ᱠᱟᱱᱟ, ᱟᱹᱰᱤ ᱡᱳᱨ ᱠᱚ ᱪᱷᱩᱴᱟᱹᱣ ᱠᱟᱱᱟ ᱯᱷᱩᱞᱢᱩᱱᱤ ᱮᱠᱟᱫᱚᱥ᱾ ᱵᱟᱝ ᱠᱚ ᱫᱟᱲᱮᱭᱮᱱᱟ ᱥᱟᱹᱜᱩᱱ ᱠᱞᱟᱵᱽ᱾ ᱥᱟᱹᱜᱩᱱ ᱠᱞᱟᱵᱽ, ᱥᱟᱹᱜᱩᱱ ᱠᱞᱟᱵᱽ ᱯᱩᱭᱞᱩ ᱦᱩᱭ ᱥᱟᱹᱛ ᱮᱱᱟ ᱵᱟᱵᱮᱨ ᱜᱚᱦᱚᱲ ᱯᱷᱟᱭᱱᱟᱞ᱾ ᱱᱤᱛᱚᱜ ᱞᱟᱜᱽᱲᱮ ᱮᱱᱮᱡ ᱛᱟᱦᱮᱱᱟ, ᱚᱱᱟ ᱥᱟᱶᱛᱮ ᱢᱟᱹᱫᱟᱹᱲᱤᱭᱟᱹ ᱠᱚ ᱠᱟᱹᱡ ᱥᱟᱯᱲᱟᱣ ᱨᱮᱵᱚᱱ ᱛᱟᱦᱮᱱ ᱢᱟ᱾ ᱱᱚᱣᱟ ᱤᱵᱷᱮᱱᱴ ᱢᱩᱪᱟᱹᱫ ᱞᱮᱱᱠᱷᱟᱱ ᱜᱮ, ᱚᱱᱟ ᱥᱟᱶᱛᱮ ᱵᱷᱚᱞᱮᱱᱴᱤᱭᱟᱨᱥ ᱠᱚ, ᱱᱚᱣᱟ ᱤᱵᱷᱮᱱᱴ ᱢᱩᱪᱟᱹᱫ ᱞᱮᱱᱠᱷᱟᱱ ᱜᱮ ᱚᱰᱤᱭᱮᱱᱥ ᱠᱚ ᱠᱟᱹᱡ ᱪᱩᱞᱩᱝ ᱥᱟᱭᱤᱰ ᱠᱚ ᱛᱟᱵᱚᱱ ᱟᱯᱮ, ᱱᱤᱭᱟᱹ ᱯᱚᱨ ᱞᱟᱜᱽᱲᱮ ᱮᱱᱮᱡ ᱱᱚᱣᱟ ᱦᱩᱭ ᱞᱮᱱᱠᱷᱟᱱ ᱜᱮ ᱯᱷᱟᱨᱥᱴ ᱥᱮᱢᱤᱯᱷᱟᱭᱱᱟᱞ ᱟᱭᱳ ᱦᱚᱲ ᱠᱚᱣᱟᱜ ᱵᱟᱵᱮᱨ ᱜᱚᱦᱚᱲ ᱥᱮ ᱫᱟᱲᱮ ᱵᱤᱰᱟᱹᱣ ᱫᱟᱣ ᱵᱤᱱ ᱦᱟᱛᱟᱣ ᱠᱟᱜᱼᱟ ᱴᱚᱵᱚ ᱵᱩᱴᱟᱹ ᱥᱟᱶᱛᱮ ᱥᱟᱹᱜᱩᱱ ᱠᱞᱟᱵᱽ᱾ ᱩᱛᱛᱚᱨ ᱱᱟᱠᱷᱟ ᱨᱮ ᱥᱟᱹᱜᱩᱱ ᱠᱞᱟᱵᱽ, ᱫᱚᱠᱷᱤᱱ ᱱᱟᱠᱷᱟ ᱨᱮ ᱴᱚᱵᱚ ᱵᱩᱴᱟᱹ᱾ ᱥᱟᱹᱜᱩᱱ ᱠᱞᱟᱵᱽ ᱥᱮ ᱴᱚᱵᱚ ᱵᱩᱴᱟᱹ, ᱥᱟᱹᱜᱩᱱ ᱠᱞᱟᱵᱽ ᱥᱮ ᱴᱚᱵᱚ ᱵᱩᱴᱟᱹ, ᱟᱹᱰᱤ ᱡᱳᱨ, ᱟᱹᱰᱤ ᱟᱸᱴ᱾ ᱛᱚ ᱯᱩᱭᱞᱩ ᱨᱮ ᱥᱟᱹᱜᱩᱱ ᱠᱞᱟᱵᱽ ᱞᱤᱰ ᱮ ᱦᱟᱛᱟᱣ ᱟᱠᱟᱫᱼᱟ᱾ ᱯᱩᱭᱞᱩ ᱨᱮ ᱥᱟᱹᱜᱩᱱ ᱠᱞᱟᱵᱽ ᱞᱤᱰ ᱮ ᱦᱟᱛᱟᱣ ᱟᱠᱟᱫᱼᱟ᱾ ᱴᱚᱵᱚ ᱵᱩᱴᱟᱹ ᱫᱮᱠᱷᱟ ᱡᱟᱠ ᱪᱮᱫ ᱮ ᱪᱤᱠᱟᱹᱭᱮᱫᱼᱟ᱾ ᱟᱯᱟᱛᱚᱛᱚ ᱨᱚᱪᱚᱫ ᱦᱟᱛᱟᱲ ᱟᱠᱟᱱᱟ ᱥᱮ ᱴᱚᱵᱚ ᱫᱷᱟᱨᱮ ᱢᱤᱫ ᱫᱷᱟᱨᱮ ᱫᱚ ᱞᱟᱹᱸᱫᱩᱲ ᱦᱟᱛᱟᱲ ᱟᱠᱟᱱᱟ᱾ ᱥᱟᱹᱜᱩᱱ ᱠᱞᱟᱵᱽ ᱡᱤᱛᱠᱟᱹᱨ ᱦᱟᱛᱟᱲ ᱟᱠᱟᱱᱟᱭ ᱦᱟᱸᱜ ᱱᱤᱛ ᱫᱷᱟᱹᱵᱤᱡ᱾ ᱥᱟᱹᱜᱩᱱ ᱠᱞᱟᱵᱽ ᱥᱮᱴᱚ ᱵᱟᱹᱵᱩ, ᱥᱟᱹᱜᱩᱱ ᱠᱞᱟᱵᱽ ᱥᱮᱴᱚ ᱵᱟᱹᱵᱩ, ᱥᱟᱹᱜᱩᱱ ᱠᱞᱟᱵᱽ ᱥᱮᱴᱚ ᱵᱟᱹᱵᱩ, ᱥᱟᱹᱜᱩᱱ ᱠᱞᱟᱵᱽ ᱥᱮᱴᱚ ᱵᱟᱹᱵᱩ, ᱥᱮᱴᱚ ᱵᱟᱹᱵᱩ ᱟᱹᱰᱤ ᱠᱚᱴ ᱵᱟᱝ ᱜᱟᱱ ᱞᱮᱱᱟ᱾ ᱵᱟᱝ ᱜᱟᱱ ᱞᱮᱱᱟ᱾ ᱥᱟᱹᱜᱩᱱ ᱠᱞᱟᱵᱽ ᱠᱚ ᱫᱟᱲᱮᱭᱮᱱᱟ᱾ ᱥᱟᱹᱜᱩᱱ ᱠᱞᱟᱵᱽ ᱠᱚ ᱫᱟᱲᱮᱭᱮᱱᱟ᱾ ᱛᱚ ᱫᱚᱥᱟᱨ ᱢᱩᱨᱢᱩ ᱠᱩᱲᱤ ᱥᱟᱶᱛᱮ ᱯᱷᱩᱞᱢᱩᱱᱤ᱾ ᱫᱚᱥᱟᱨ ᱥᱮᱢᱤᱯᱷᱟᱭᱱᱟᱞ ᱨᱮ ᱢᱩᱨᱢᱩ ᱠᱩᱲᱤ ᱥᱟᱶᱛᱮ ᱯᱷᱩᱞᱢᱩᱱᱤ᱾